ᱡᱚᱦᱟᱨ ᱜᱮ, ᱟᱹᱞᱤᱧ ᱚᱡᱤᱛ ᱠᱩᱢᱟᱨ ᱦᱟᱸᱥᱫᱟ᱾ ᱛᱮᱦᱮᱧ ᱫᱚ ᱱᱚᱰᱮ ᱞᱤᱧ ᱦᱮᱡ ᱥᱮᱴᱮᱨ ᱟᱠᱟᱱ ᱣᱮᱥᱴ ᱵᱮᱝᱜᱚᱞ ᱛᱮ᱾ ᱟᱨ ᱱᱚᱣᱟ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱ ᱛᱟᱵᱮᱱᱟ ᱥᱤᱞᱤᱵᱟᱲᱤ᱾ ᱥᱤᱞᱤᱵᱟᱲᱤ ᱦᱮᱡ ᱦᱩᱭ ᱠᱟᱱᱟ᱾ ᱟᱨ ᱱᱚᱰᱮ ᱦᱮᱡ ᱠᱟᱛᱮ ᱠᱩᱞᱤ ᱵᱩᱡᱽ ᱦᱩᱭᱱᱟ, ᱛᱚ ᱯᱟᱛᱟ ᱧᱟᱢ ᱮᱱᱟ ᱠᱤ ᱱᱩᱠᱩ ᱫᱚ ᱢᱤᱫᱴᱮᱡ ᱵᱤᱥᱛᱷᱟᱯᱤᱛ ᱦᱚᱲ ᱠᱟᱱᱟ ᱠᱚ, ᱡᱟᱦᱟᱸ ᱫᱚ ᱟᱵᱚ ᱡᱚᱛᱚ ᱵᱚᱱ ᱵᱟᱲᱟᱭ ᱜᱮᱭᱟ, ᱵᱤᱦᱟᱨ ᱨᱮᱱ ᱦᱮᱸ ᱥᱮ ᱵᱮᱝᱜᱚᱞ ᱨᱮᱱ ᱥᱮ ᱡᱷᱟᱲᱠᱷᱚᱸᱰ ᱨᱮᱱ, ᱡᱚᱛᱚ ᱠᱚ ᱵᱟᱲᱟᱭ ᱜᱮᱭᱟ᱾ ᱱᱚᱰᱮ ᱫᱚ ᱟᱹᱰᱤ ᱯᱟᱹᱨᱥᱤ ᱛᱮ ᱱᱤᱛᱚᱜ ᱫᱚ ᱡᱟᱭᱜᱟ ᱵᱮᱱᱟᱣ ᱟᱠᱟᱱ ᱛᱟᱵᱮᱱᱟ, ᱤᱭᱟᱹ ᱫᱚ, ᱯᱟᱧᱪᱮᱛ ᱫᱚ᱾ ᱟᱨ ᱯᱟᱧᱪᱮᱛ ᱵᱚᱜᱚᱞ ᱨᱮᱜᱮ ᱱᱚᱣᱟ ᱟᱹᱛᱩ ᱫᱚ ᱦᱮᱱᱟᱜ ᱛᱟᱵᱚᱱᱟ᱾ ᱟᱨ ᱱᱚᱣᱟ ᱥᱩᱨ ᱨᱮᱜᱮ, ᱟᱨ ᱱᱚᱣᱟ ᱟᱹᱛᱩ ᱥᱩᱨ ᱨᱮᱜᱮ ᱯᱟᱧᱪᱮᱛ ᱵᱩᱨᱩ ᱦᱚᱸ ᱦᱮᱱᱟᱜ ᱛᱟᱵᱚᱱᱟ᱾ ᱟᱫᱚ ᱱᱚᱣᱟ ᱟᱹᱛᱩ ᱦᱮᱡ ᱠᱟᱛᱮ ᱞᱮ ᱵᱩᱡᱽ ᱠᱮᱜᱼᱟ, ᱡᱟᱭᱜᱟ ᱠᱚ ᱡᱩᱢᱤ ᱢᱟ ᱡᱚᱛᱚ ᱠᱳᱢᱯᱟᱱᱤ ᱠᱚ ᱮᱢ ᱠᱟᱫᱮᱭᱟ, DVC company, ᱢᱮᱱᱠᱷᱟᱱ ᱚᱱᱛᱮ ᱠᱷᱚᱱ ᱠᱳᱱᱳ ᱜᱚᱲᱚ ᱥᱚᱯᱚᱦᱚᱫ ᱵᱟᱠᱚ ᱧᱟᱢ ᱠᱟᱫᱟ᱾ ᱱᱤᱭᱚᱢ ᱫᱚ ᱢᱮᱱᱮᱫ ᱛᱟᱵᱚᱱᱟᱭ, ᱡᱟᱦᱟᱸᱭ ᱠᱳᱢᱯᱟᱱᱤ ᱜᱮ ᱦᱟᱛᱟᱣᱮᱫ ᱥᱮ ᱡᱟᱦᱟᱸᱭ ᱯᱷᱮᱠᱴᱨᱤ ᱵᱮᱱᱟᱜ ᱠᱟᱱ, ᱛᱚ ᱚᱸᱰᱮ ᱠᱷᱚᱱ ᱫᱚ ᱢᱩᱣᱟᱵᱽᱡᱟ ᱫᱚ ᱧᱟᱢ ᱫᱚᱨᱠᱟᱨ ᱠᱟᱱᱟ᱾ ᱟᱨ ᱱᱚᱸᱰᱮᱱ ᱠᱚ ᱦᱚᱲ ᱫᱚ ᱵᱟᱠᱚ ᱧᱟᱢ ᱠᱟᱜᱼᱟ᱾ ᱟᱨ ᱱᱚᱸᱰᱮᱱᱟᱜ ᱚᱵᱚᱥᱛᱷᱟ ᱟᱹᱰᱤ ᱠᱷᱟᱨᱟᱯ ᱜᱮᱭᱟ᱾ ᱟᱫᱚ ᱱᱚᱸᱰᱮ ᱢᱤᱫ ᱵᱟᱨ ᱠᱚᱞᱚᱱᱤ ᱠᱚ ᱧᱟᱢ ᱟᱠᱟᱫ ᱛᱟᱵᱚᱱᱟ ᱵᱟᱝᱜᱟᱞ ᱨᱮ, ᱵᱟᱝᱜᱟᱞ ᱥᱚᱨᱠᱟᱨ ᱥᱮᱫ ᱠᱷᱚᱱ ᱜᱮ᱾ ᱟᱫᱚ ᱚᱱᱟ ᱨᱮᱱᱟᱜ ᱱᱟᱡᱟᱨᱟ ᱵᱚᱱ ᱧᱮᱞ ᱫᱟᱲᱮᱭᱟᱜᱼᱟ᱾ ᱚᱱᱟ ᱫᱚ ᱵᱟᱹᱞᱤᱧ ᱵᱟᱲᱟᱭᱟ, ᱱᱚᱣᱟ ᱫᱚ ᱛᱤᱱᱟᱹᱜ ᱨᱮᱱᱟᱜ ᱥᱠᱤᱢ ᱠᱟᱱᱟ, ᱚᱱᱟ ᱫᱚ ᱵᱟᱹᱞᱤᱧ ᱵᱟᱲᱟᱭᱟ, ᱢᱮᱱᱠᱷᱟᱱ ᱠᱚᱞᱚᱱᱤ ᱨᱮᱱᱟᱜ ᱱᱟᱡᱟᱨᱟ ᱵᱚᱱ ᱧᱮᱞ ᱫᱟᱲᱮᱭᱟᱜᱼᱟ᱾ ᱱᱚᱜᱼᱚᱭ ᱠᱮᱢᱮᱨᱟᱢᱮᱱ ᱩᱫᱩᱜ ᱵᱮᱱ᱾ ᱦᱳᱭ, ᱱᱚᱛᱮ ᱦᱤᱡᱩᱜ ᱵᱮᱱ ᱟᱵᱮᱱ᱾ ᱟᱫᱚ ᱱᱚᱣᱟ ᱚᱲᱟᱜ ᱧᱮᱞ ᱠᱟᱛᱮ ᱱᱚᱰᱮᱱ ᱠᱚ ᱜᱟᱹᱠᱷᱩᱲᱤᱭᱟᱹ ᱴᱷᱮᱱ ᱟᱹᱞᱤᱧ ᱞᱤᱧ ᱵᱟᱲᱟᱭᱟ ᱡᱮ ᱱᱚᱣᱟ ᱠᱚᱞᱚᱱᱤ, ᱱᱚᱰᱮ ᱡᱟᱦᱟᱸ ᱠᱚᱞᱚᱱᱤ ᱯᱟᱥ ᱠᱟᱱᱟ, ᱱᱚᱣᱟ ᱫᱚ ᱛᱤᱱᱟᱹᱜ ᱨᱮᱱᱟᱜ ᱯᱟᱥᱚᱜ ᱛᱟᱦᱮᱱᱟ? ᱱᱚᱣᱟ ᱯᱚᱭᱥᱟ ᱛᱤᱱᱟᱹᱜ ᱧᱟᱢ ᱛᱟᱦᱮᱱᱟ ᱯᱮ? ᱦᱮᱸ? ᱱᱚᱣᱟ ᱫᱚ ᱦᱩᱭᱩᱜ ᱠᱟᱱᱟ 1,75,000, ᱱᱚᱣᱟ ᱫᱚ ᱦᱩᱭ ᱠᱟᱱᱟ 75,000 ᱨᱮᱱᱟᱜ᱾ ᱚ, 75, ᱵᱟᱨ ᱨᱚᱠᱚᱢ ᱧᱟᱢᱚᱜ ᱛᱟᱦᱮᱱᱟ᱾ ᱛᱟᱨᱯᱚᱨᱮ ᱱᱤᱭᱟᱹ ᱫᱷᱟᱣ ᱡᱟᱦᱟᱸ ᱦᱮᱡ ᱠᱟᱱᱟ, ᱚᱱᱟ ᱫᱚ ᱦᱩᱭᱩᱜ ᱠᱟᱱᱟ 1,30,000᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱜᱼᱚ ᱱᱚᱝᱠᱟ ᱵᱟᱝ? ᱟᱨ ᱱᱚᱣᱟ ᱟᱹᱛᱩ ᱨᱮ ᱢᱚᱴᱟᱢᱩᱴᱤ ᱛᱤᱱᱟᱹᱜ ᱠᱚ ᱧᱟᱢ ᱟᱠᱟᱫ ᱛᱟᱵᱮᱱᱟ ᱤᱭᱟᱹ ᱥᱮᱫ ᱠᱷᱚᱱ ᱜᱚᱲᱚ ᱥᱚᱯᱚᱦᱚᱫ, DVC company ᱥᱮᱫ ᱠᱷᱚᱱ? DVC ᱠᱷᱚᱱ ᱫᱚ ᱪᱮᱫ ᱜᱮ ᱵᱟᱝ ᱧᱟᱢ ᱦᱩᱭ ᱠᱟᱱᱟ᱾ ᱪᱮᱫ ᱠᱷᱟᱡ ᱪᱮᱫ ᱜᱮ ᱵᱟᱝ, ᱞᱟᱭᱤᱱ ᱵᱟᱝ, ᱪᱮᱫ ᱠᱷᱟᱡ ᱪᱮᱫ ᱜᱮ ᱵᱟᱝ, ᱮᱠᱫᱚᱢ ᱮᱠᱟᱞᱛᱮ ᱩᱫᱽᱵᱟᱥᱛᱚ ᱞᱮᱠᱟ ᱜᱮ ᱦᱮᱱᱟᱜ ᱞᱮᱭᱟ᱾ ᱴᱷᱤᱠ ᱜᱮᱭᱟ, ᱡᱚᱛᱚ ᱡᱟᱭᱜᱟ ᱨᱮᱜᱮ 5 ᱵᱚᱪᱷᱚᱨ ᱵᱟᱫ ᱵᱟᱫ ᱱᱚᱰᱮ ᱤᱞᱮᱠᱥᱚᱱ ᱦᱩᱭᱩᱜ ᱠᱟᱱ ᱛᱟᱵᱚᱱᱟ, ᱦᱮᱸ, ᱡᱟᱦᱟᱸ ᱵᱷᱳᱴ ᱠᱚ ᱢᱮᱛᱟᱜ ᱠᱟᱱᱟ ᱥᱮ, ᱚᱱᱟ ᱦᱩᱭᱩᱜ ᱠᱟᱱ ᱜᱮᱭᱟ᱾ ᱛᱚ ᱚᱱᱟ ᱦᱩᱭᱩᱜ ᱠᱟᱱ ᱠᱷᱟᱡ ᱫᱚ ᱱᱚᱰᱮᱱᱤᱡ ᱡᱟᱦᱟᱸᱭ ᱢᱟᱺᱡᱷᱤ ᱦᱟᱲᱟᱢ ᱢᱮᱱᱟᱭ ᱛᱟᱯᱮᱭᱟ, ᱱᱟᱭᱠᱮ ᱦᱟᱲᱟᱢ ᱢᱮᱱᱟᱭᱟ, ᱜᱚᱰᱮᱛ ᱦᱮᱱᱟᱭᱟ, ᱡᱚᱛᱚ ᱟᱵᱚ ᱪᱟᱹᱨᱤ ᱨᱮᱫᱚ ᱱᱚᱣᱟ ᱠᱚᱫᱚ ᱦᱮᱱᱟᱜ ᱛᱟᱵᱚᱱ ᱜᱮᱭᱟ, ᱦᱮᱸ ᱥᱮ ᱵᱟᱝ? ᱛᱚ ᱱᱚᱣᱟ ᱠᱚ ᱦᱮᱱᱟᱜ ᱠᱚ ᱠᱷᱟᱡ ᱱᱩᱠᱩ ᱡᱟᱣᱨᱟ ᱠᱟᱛᱮ ᱵᱟᱠᱚ ᱢᱮᱱ ᱵᱟᱲᱟ ᱟᱠᱟᱫ ᱠᱚᱣᱟ ᱢᱮᱱᱛᱮ, ᱵᱟᱝ, ᱟᱯᱮ ᱱᱚᱰᱮ ᱵᱷᱳᱴ ᱞᱮ ᱮᱢᱚᱜᱼᱟ, ᱛᱚ ᱟᱞᱮᱭᱟᱜ ᱢᱟᱺᱡᱷᱤ ᱛᱷᱟᱱ ᱡᱟᱦᱟᱸ ᱦᱮᱱᱟᱜ ᱛᱟᱞᱮᱭᱟ, ᱚᱱᱟ ᱩᱛᱱᱟᱹᱣ ᱨᱮᱱᱟᱜ ᱦᱮᱱᱟᱜ ᱛᱟᱞᱮᱭᱟ, ᱢᱟᱱᱮ ᱚᱱᱟ ᱵᱮᱱᱟᱣ ᱨᱮᱱᱟᱜ ᱦᱮᱱᱟᱜ ᱛᱟᱞᱮᱭᱟ, ᱴᱷᱤᱠ ᱜᱮᱭᱟ ᱥᱮ᱾ ᱵᱚᱸᱜᱟ ᱵᱩᱨᱩᱣᱟᱜ ᱢᱤᱫᱴᱮᱱ ᱟᱥᱲᱟ ᱡᱩᱫᱤ ᱥᱟᱯᱷ ᱥᱩᱛᱨᱟᱹ ᱛᱟᱦᱮᱱᱟ, ᱩᱱᱤᱭᱟᱜ ᱛᱮ ᱚᱲᱟᱜ ᱫᱩᱣᱟᱹᱨ ᱵᱷᱟᱞᱮ ᱛᱟᱦᱮᱱ ᱛᱟᱭ ᱠᱷᱟᱡ, ᱩᱱᱤ ᱤᱱᱟᱹᱜ ᱜᱮ ᱢᱚᱡᱽ ᱮ ᱛᱟᱦᱮᱱᱟ, ᱦᱮᱸ ᱥᱮ ᱵᱟᱝ? ᱛᱚ ᱪᱮᱫ ᱱᱚᱣᱟ ᱯᱮ ᱢᱟᱝ ᱵᱟᱲᱟ ᱟᱠᱟᱫᱼᱟ ᱥᱮ ᱵᱟᱝ? ᱦᱮᱸ, ᱚᱱᱟ ᱢᱟᱝ ᱵᱟᱲᱟ ᱦᱩᱭ ᱠᱟᱱᱟ, ᱠᱤᱱᱛᱩ ᱮᱢᱚᱜ ᱞᱮᱠᱟ ᱛᱮᱫᱚ ᱚᱠᱚᱭ ᱜᱮ ᱵᱟᱹᱱᱩᱜ ᱠᱚᱣᱟ ᱱᱤᱛᱚᱜ ᱛᱚᱠᱚ᱾ ᱪᱮᱫ ᱠᱚ ᱢᱮᱱ ᱠᱟᱫᱟ? ᱟᱸᱥ ᱠᱚ ᱮᱢ ᱠᱟᱱᱟ ᱥᱮ ᱱᱚᱝᱠᱟ ᱢᱮᱱ ᱟᱠᱚ ᱵᱟᱝ, ᱵᱟᱞᱮ ᱫᱟᱲᱮᱭᱟᱜᱼᱟ? ᱵᱟ, ᱮᱢ ᱠᱟᱱ ᱠᱚ ᱟᱸᱥ ᱫᱚ, ᱠᱤᱱᱛᱩ ᱦᱳᱭ ᱮᱢ ᱠᱟᱱ ᱠᱚ, ᱡᱮᱢᱚᱱ ᱱᱚᱜᱼᱚᱭ ᱤᱴᱟᱹ ᱟᱬᱜᱚ ᱠᱟᱱᱟᱭ, ᱧᱩᱨᱦᱩ ᱤᱴᱟᱹ ᱧᱩᱨᱦᱩ ᱨᱮᱜᱮ ᱢᱮᱱᱟᱜᱼᱟ᱾ ᱦᱚᱸ, ᱚᱱᱠᱟ ᱟᱥᱟ ᱮᱢ ᱠᱟᱛᱮ ᱢᱮᱱᱫᱟ, ᱟᱥᱟ ᱛᱷᱟᱠᱞᱮ᱾ ᱟᱥᱟ ᱢᱮᱱᱟᱜ ᱜᱮᱭᱟ ᱡᱮ ᱦᱮᱸ, ᱢᱮᱱᱟᱜ ᱛᱟᱞᱮᱭᱟ, ᱢᱮᱱᱟᱜ ᱛᱟᱞᱮᱭᱟ, ᱡᱮ ᱦᱮᱸ, ᱮᱢᱟ ᱞᱮᱭᱟ ᱠᱚ, ᱮᱢᱟ ᱞᱮᱭᱟ ᱠᱚ᱾ ᱟᱥᱟ ᱵᱷᱚᱨᱥᱟ ᱫᱚ ᱤᱱᱟᱹ ᱴᱩᱠᱩ ᱛᱟᱞᱮ ᱜᱮ, ᱡᱮ ᱮᱢᱟᱜ ᱟᱠᱚ ᱢᱮᱱᱛᱮ ᱟᱞᱮ ᱦᱚᱸ ᱟᱠᱚ ᱞᱮ ᱜᱚᱲᱚ ᱥᱚᱯᱚᱦᱚᱫ ᱠᱚᱣᱟ᱾ ᱡᱮᱢᱚᱱ ᱟᱯᱮ ᱠᱚᱯᱮ ᱦᱮᱡ ᱠᱟᱱᱟ, ᱮᱵᱟᱨᱮ ᱟᱯᱮ ᱯᱮ ᱢᱮᱱᱫᱟ ᱡᱮ ᱟᱯᱮ ᱱᱚᱣᱟᱭᱟᱞᱮ ᱥᱮ ᱚᱱᱠᱟᱭᱟᱞᱮ, ᱟᱞᱮ ᱚᱱᱟ ᱥᱚᱢᱚᱨᱛᱷᱚᱱ ᱨᱮ ᱠᱤᱱᱛᱩ ᱢᱮᱱᱟᱜ ᱞᱮᱭᱟ, ᱠᱤᱱᱛᱩ ᱮᱢᱚᱜ ᱥᱚᱢᱚᱭ ᱫᱚ ᱚᱠᱚᱭ ᱜᱮ ᱵᱟᱹᱱᱩᱜ ᱠᱚᱣᱟ᱾ ᱮᱭ ᱦᱩᱭᱩᱜ ᱠᱟᱱᱟ ᱢᱮᱱ ᱯᱚᱭᱮᱱᱴ᱾ ᱟᱪᱪᱷᱟ, ᱴᱷᱤᱠ ᱜᱮ, ᱚᱸᱰᱮ ᱠᱷᱚᱡ ᱠᱚ ᱨᱟᱠᱟᱵ ᱠᱟᱜ ᱯᱮᱭᱟ, ᱱᱚᱸᱰᱮ ᱡᱟᱦᱟᱸ ᱟᱹᱛᱩ ᱯᱮ ᱵᱮᱱᱟᱣ ᱠᱟᱜ ᱥᱮ ᱚᱲᱟᱜ ᱫᱩᱣᱟᱹᱨ ᱯᱮ ᱵᱮᱱᱟᱣ ᱠᱟᱜ, ᱱᱚᱣᱟ ᱫᱚ ᱪᱮᱫ ᱩᱱᱤ ᱜᱮ ᱵᱮᱵᱚᱥᱛᱷᱟ ᱟᱠᱟᱫ ᱯᱮᱭᱟ ᱥᱮ ᱟᱯᱮ ᱱᱤᱡᱮ ᱛᱮᱯᱮ ᱤᱭᱟᱹ ᱠᱟᱜᱼᱟ? ᱱᱚᱣᱟ ᱫᱚ ᱩᱱᱤ ᱫᱚ ᱵᱟᱭ ᱵᱮᱵᱚᱥᱛᱷᱟ ᱟᱠᱟᱫ ᱞᱮᱭᱟ, ᱟᱞᱮ ᱱᱤᱡᱮ ᱛᱮᱜᱮ, ᱱᱤᱡᱮ ᱱᱤᱡᱮ ᱛᱮᱜᱮ ᱞᱮ ᱵᱮᱱᱟᱣ ᱠᱟᱫᱟ᱾ ᱛᱚ ᱱᱤᱛᱚᱜ ᱟᱯᱮ ᱱᱩᱭ ᱠᱳᱢᱯᱟᱱᱤ ᱴᱷᱮᱱ ᱪᱮᱫ ᱯᱮ ᱢᱮᱱᱟ? ᱟᱯᱮ ᱱᱤᱛᱚᱜ ᱩᱱᱤ ᱴᱷᱮᱱ ᱪᱮᱫ ᱯᱮ ᱢᱮᱱᱟ? ᱩᱱᱤ ᱱᱚᱠᱨᱤ ᱯᱮ ᱠᱷᱚᱡᱮᱭᱟ ᱥᱮ ᱡᱟᱦᱟᱸ ᱟᱯᱮᱭᱟᱜ ᱦᱚᱠ ᱟᱹᱭᱫᱟᱹᱨᱤ ᱠᱟᱱ ᱛᱟᱯᱮ ᱚᱱᱟ ᱯᱮ ᱠᱷᱚᱡᱮᱭᱟ ᱥᱮ ᱱᱚᱝᱠᱟ ᱜᱮᱯᱮ ᱛᱟᱦᱮᱱᱟ? ᱵᱟ, ᱮᱭᱵᱟᱨᱮ ᱡᱮ ᱡᱟᱦᱟᱸᱭ ᱩᱫᱽᱵᱟᱥᱛᱚ ᱨᱟᱠᱟᱵ ᱟᱠᱟᱫ ᱞᱮᱭᱟ, ᱩᱱᱤ ᱫᱚ ᱠᱤᱱᱛᱩ ᱟᱞᱮ ᱡᱟᱦᱟᱸ ᱯᱨᱟᱯᱯᱚ ᱠᱟᱱ ᱛᱟᱞᱮᱭᱟ, ᱚᱱᱟ ᱟᱭᱟᱜ ᱮᱢᱚᱜ ᱩᱪᱤᱛ᱾ ᱪᱮᱫ ᱮ ᱮᱢ ᱫᱟᱲᱮᱭᱟᱜᱼᱟ? ᱟᱨ ᱢᱤᱫᱴᱮᱱ ᱛᱮ ᱱᱚᱠᱨᱤ ᱛᱚ ᱮᱢᱚᱜ ᱜᱮ ᱩᱪᱤᱛ ᱠᱟᱱ ᱛᱟᱭᱟ, ᱦᱮᱸ ᱥᱮ ᱵᱟᱝ? ᱟᱨ ᱵᱟᱝᱠᱷᱟᱱ ᱫᱚ ᱪᱮᱫ ᱮᱢ ᱢᱮᱱᱟ ᱡᱮ ᱦᱮᱸ, ᱵᱟᱝ ᱠᱷᱟᱡ ᱫᱚ ᱵᱟᱝ᱾ ᱩᱱ ᱫᱤᱱ ᱠᱷᱚᱡ ᱧᱤᱨ ᱠᱟᱫᱟ, ᱠᱟᱜᱚᱡᱽ ᱯᱚᱛᱨᱚ ᱡᱚᱢᱟ ᱦᱩᱭ ᱠᱟᱱᱟ, ᱥᱚᱵ ᱠᱤᱪᱷᱩ ᱦᱩᱭ ᱠᱟᱱᱟ, ᱥᱚᱵ ᱠᱤᱪᱷᱩ ᱦᱩᱭ ᱢᱚᱫᱽᱫᱷᱮ ᱨᱮᱦᱚᱸ ᱱᱤᱛ ᱨᱮᱦᱚᱸ ᱵᱟᱝ ᱦᱩᱭ ᱢᱮᱱᱟᱜᱼᱟ᱾ ᱵᱟᱝ, ᱵᱟᱝ, ᱟᱵᱚ ᱥᱟᱱᱛᱟᱲᱟᱜ ᱤᱛᱤᱦᱟᱥ ᱡᱟᱦᱟᱸ ᱵᱚᱱ ᱦᱮᱱᱟᱜ, ᱧᱮᱞ ᱟᱹᱜᱩᱭᱮᱫ ᱜᱮᱭᱟ ᱵᱚᱱ ᱥᱮᱫᱟᱭ ᱠᱷᱚᱡ ᱜᱮ, ᱥᱤᱫᱩ ᱠᱟᱹᱱᱦᱩ ᱪᱟᱸᱫᱽ ᱵᱷᱟᱭᱨᱚ ᱫᱚ ᱚᱱᱠᱟ ᱯᱟᱲᱦᱟᱣ ᱞᱮᱠᱷᱟ ᱫᱚ ᱵᱟᱝ ᱠᱚ ᱛᱟᱦᱮᱸ ᱠᱟᱱᱟ᱾ ᱩᱱᱠᱩ ᱟᱠᱚᱣᱟᱜ ᱦᱚᱠ ᱟᱹᱭᱫᱟᱹᱨᱤ ᱵᱟᱠᱚ ᱧᱟᱢᱮᱫ ᱛᱟᱦᱮᱱᱟ, ᱥᱮ ᱟᱵᱚ, ᱢᱟᱱᱮ, ᱩᱱᱠᱩ ᱠᱚ ᱩᱭᱦᱟᱹᱨ ᱞᱮᱫᱟ ᱠᱤ ᱵᱟᱝ, ᱟᱞᱮ ᱱᱤᱛᱚᱜ ᱡᱟᱦᱟᱱᱟᱜ ᱞᱮ ᱠᱟᱹᱢᱤ ᱛᱟᱠᱚᱣᱟ, ᱛᱚ ᱟᱞᱮᱨᱮᱱ ᱡᱟᱦᱟᱸ ᱯᱤᱲᱦᱤ ᱦᱮᱱᱟᱜ ᱠᱚᱣᱟ, ᱥᱟᱱᱛᱟᱲ ᱦᱚᱯᱚᱱ ᱦᱮᱱᱟᱜ ᱠᱚᱣᱟ, ᱩᱱᱠᱩ ᱞᱟᱹᱜᱤᱫ ᱱᱟᱯᱟᱭ ᱦᱩᱭᱩᱜᱼᱟ, ᱚᱱᱟ ᱛᱮᱠᱚ ᱞᱟᱹᱲᱦᱟᱹᱭ ᱞᱮᱱᱟ, ᱴᱷᱤᱠ ᱜᱮᱭᱟ ᱥᱮ? ᱛᱚ ᱚᱱᱠᱟ ᱪᱮᱫ ᱟᱵᱚ ᱱᱤᱛᱚᱜ ᱯᱟᱲᱦᱟᱣ ᱞᱮᱠᱷᱟ ᱦᱩᱭ ᱠᱟᱛᱮ ᱚᱱᱠᱟ ᱟᱵᱚ ᱵᱚᱱ ᱞᱟᱹᱲᱦᱟᱹᱭ ᱫᱟᱲᱮᱭᱟᱜᱼᱟ? ᱟᱨ ᱞᱟᱹᱲᱦᱟᱹᱭ ᱠᱟᱛᱮ ᱠᱳᱢᱯᱟᱱᱤ ᱴᱷᱮᱱ ᱚᱱᱟ ᱟᱵᱚᱣᱟᱜ ᱡᱟᱦᱟᱸ ᱦᱚᱠ ᱟᱹᱭᱫᱟᱹᱨᱤ ᱦᱮᱱᱟᱜ ᱛᱟᱵᱚᱱᱟ, ᱚᱱᱟ ᱵᱟᱠᱷᱨᱟ ᱵᱚᱱ ᱦᱟᱛᱟᱣ ᱫᱟᱲᱮᱭᱟᱜᱼᱟ ᱥᱮ ᱵᱟᱵᱚᱱ ᱦᱟᱛᱟᱣ ᱫᱟᱲᱮᱭᱟᱜᱼᱟ? ᱟᱯᱚᱱ ᱟᱯᱚᱱ, ᱟᱯᱚᱱ ᱟᱯᱚᱱ᱾ ᱟᱪᱪᱷᱟ, ᱟᱪᱪᱷᱟ᱾ ᱟᱯᱚᱱ ᱟᱯᱚᱱ ᱵᱚᱱ ᱦᱟᱛᱟᱣ ᱫᱟᱲᱮᱭᱟᱜᱼᱟ᱾ ᱟᱢᱮᱢ ᱞᱟᱹᱲᱦᱟᱹᱭᱮᱱᱟ, ᱟᱢᱮᱢ ᱦᱟᱛᱟᱣ ᱠᱮᱫᱟ, ᱟᱢᱮᱢ ᱡᱤᱛᱠᱟᱹᱨ ᱮᱱᱟ, ᱟᱢ ᱫᱚᱢ ᱪᱷᱩᱴᱠᱟᱹᱨ ᱮᱱᱟ, ᱚᱪᱚᱜ ᱮᱱᱟ᱾ ᱮᱵᱟᱨᱮ ᱟᱨᱚ ᱟᱢ ᱞᱮᱠᱟ ᱟᱨ ᱢᱤᱫᱴᱮᱱ ᱦᱚᱲᱮ ᱦᱮᱡ ᱮᱱᱟ, ᱩᱱᱤ ᱟᱨᱚ, ᱩᱱᱤ ᱦᱚᱸ ᱜᱚᱲᱚ ᱥᱚᱯᱚᱦᱚᱫ ᱮᱢ ᱮᱢᱟᱫᱮᱭᱟ, ᱩᱱᱤ ᱦᱚᱸᱢ ᱞᱟᱹᱴᱩ ᱠᱮᱫᱮᱭᱟ, ᱛᱟᱞᱮ ᱫᱟᱨᱮ ᱰᱚᱜᱽ ᱨᱮᱢ ᱞᱟᱫᱮ ᱠᱮᱫᱮᱭᱟ, ᱟᱫᱚ ᱛᱟᱭᱚᱢ ᱥᱮᱫ ᱞᱟᱛᱟᱨ ᱥᱮᱫ ᱫᱚ ᱵᱟᱭ ᱧᱮᱧᱮᱞ ᱠᱟᱱᱟ, ᱩᱱᱤ ᱦᱚᱸᱭ ᱥᱟᱭᱤᱰ ᱮᱱᱟ᱾ ᱟᱨᱚ ᱢᱤᱫ ᱦᱚᱲ ᱚᱱᱠᱟ ᱜᱮ, ᱥᱟᱱᱟᱢ ᱦᱚᱲ ᱚᱱᱠᱟ ᱯᱚᱨᱤᱥᱛᱷᱤᱛᱤ ᱨᱮᱜᱮ ᱢᱮᱱᱟᱜ ᱵᱚᱱᱟ᱾ ᱢᱮᱱ ᱠᱟᱛᱷᱟ ᱫᱚ ᱦᱩᱭᱩᱜ ᱠᱟᱱᱟ ᱡᱮ ᱡᱟᱦᱟᱸᱭ ᱟᱢ ᱡᱮ ᱢᱮᱱᱫᱟᱹᱧ ᱡᱮ ᱦᱮᱸ ᱵᱟᱹᱵᱩ, ᱤᱧ ᱜᱮ ᱢᱚᱱᱮ ᱠᱟᱜ ᱢᱮ ᱡᱮ ᱵᱟᱹᱵᱩ ᱤᱧ ᱱᱚᱝᱠᱟᱭ ᱫᱤᱧ ᱦᱟᱱᱠᱟᱭ ᱫᱤᱧ, ᱱᱚᱣᱟ ᱜᱚᱲᱚ ᱟᱹᱧ ᱯᱮ, ᱜᱚᱲᱚ ᱟᱹᱫᱤᱧ ᱯᱮ ᱡᱚᱛᱚ ᱦᱚᱲ ᱢᱤᱞᱮ ᱢᱤᱥᱮ ᱛᱮ᱾ ᱡᱚᱠᱷᱚᱱ ᱤᱧ ᱯᱮ ᱨᱟᱠᱟᱵ ᱠᱟᱹᱫᱤᱧᱟ ᱪᱮᱛᱟᱱ ᱥᱮᱫ, ᱛᱟᱨ ᱯᱚᱨᱚᱵᱚᱨᱛᱤ ᱠᱟᱞ ᱨᱮ ᱟᱯᱮ ᱡᱚᱠᱷᱚᱱ ᱤᱧ ᱫᱚ ᱛᱟᱭᱚᱢ ᱥᱮᱫ ᱛᱮᱫᱚ ᱟᱫᱚ ᱵᱟᱹᱧ ᱵᱮᱸᱜᱮᱫ ᱟᱯᱮ ᱠᱟᱱᱟ, ᱢᱮᱫ ᱫᱚ ᱟᱹᱲᱤᱡ ᱮᱱ ᱛᱤᱧᱟ᱾ ᱟᱹᱰᱤ ᱢᱚᱡᱽ ᱵᱮᱱ ᱞᱟᱹᱭ ᱠᱮᱜᱼᱟ᱾ ᱟᱫᱚ ᱚᱱᱟ ᱡᱟᱦᱟᱸ ᱵᱮᱱ ᱢᱮᱱ ᱠᱮᱜᱼᱟ, ᱟᱯᱟᱱ ᱟᱹᱯᱤᱱ ᱦᱤᱥᱟᱹᱵ ᱛᱮᱜᱮ, ᱟᱯᱟᱱ ᱟᱹᱯᱤᱱ ᱦᱤᱥᱟᱹᱵ ᱛᱮᱜᱮ ᱫᱟᱬᱟ ᱠᱟᱛᱮ ᱨᱮᱦᱚᱸ ᱢᱤᱫᱴᱮᱡ ᱦᱚᱲ ᱱᱚᱝᱠᱟ ᱵᱟᱠᱚ ᱧᱮᱞ ᱮᱱᱟ ᱢᱮᱱᱛᱮ ᱠᱳᱢᱯᱟᱱᱤ ᱴᱷᱮᱡ ᱱᱚᱠᱨᱤ ᱠᱚ ᱦᱟᱛᱟᱣ ᱫᱟᱲᱮᱭᱟᱫᱟ᱾ ᱦᱮᱸ, ᱡᱟᱦᱟᱸ ᱜᱚᱢᱠᱮ ᱠᱤᱱ ᱢᱮᱱ ᱠᱮᱫ ᱟᱯᱟᱱ ᱟᱯᱟᱱ ᱠᱚ ᱠᱟᱹᱢᱤᱭᱮᱫᱟ, ᱟᱯᱟᱱ ᱟᱯᱟᱱ ᱠᱟᱛᱮ ᱦᱚᱸ ᱢᱤᱫ ᱦᱚᱲ ᱵᱟᱹᱠᱤᱱ ᱦᱟᱛᱟᱣ ᱫᱟᱲᱮ ᱠᱟᱫᱟ ᱠᱤᱱ, ᱴᱷᱤᱠ ᱜᱮᱭᱟ᱾ ᱪᱮᱫᱟᱜ ᱡᱮ ᱟᱹᱞᱤᱧ ᱫᱟᱬᱟ ᱠᱟᱛᱮ ᱞᱤᱧ ᱧᱮᱞ ᱠᱮᱜᱼᱟ᱾ ᱛᱚ ᱱᱚᱣᱟ ᱜᱮ ᱟᱵᱮᱱ ᱪᱮᱫ ᱵᱮᱱ ᱩᱭᱦᱟᱹᱨᱟ? ᱢᱮᱱ ᱠᱟᱫᱟ ᱠᱚ, ᱫᱤᱥᱚᱢ ᱦᱚᱲ ᱫᱚᱠᱚ ᱢᱮᱱᱫᱟ ᱡᱩᱢᱤᱫ ᱨᱮᱜᱮ ᱫᱟᱲᱮ ᱫᱚ ᱦᱮᱱᱟᱜᱼᱟ, ᱴᱷᱤᱠ ᱜᱮᱭᱟ᱾ ᱛᱚ ᱱᱤᱛᱚᱜ ᱡᱩᱢᱤᱫ ᱵᱟᱹᱱᱩᱜᱼᱟ, ᱟᱯᱟᱱ ᱟᱯᱟᱱ, ᱛᱚ ᱛᱤᱥᱚᱜ ᱵᱚᱱ ᱡᱩᱢᱤᱫᱚᱜᱼᱟ? ᱟᱵᱮᱱ ᱠᱟᱹᱴᱤᱡ ᱞᱟᱹᱭ ᱵᱮᱱ ᱥᱮ᱾ ᱟᱹᱞᱤᱧ ᱫᱚ ᱪᱤᱠᱟᱹ ᱛᱮᱞᱤᱧ ᱡᱩᱢᱤᱫᱚᱜᱼᱟ? ᱱᱤᱝᱠᱟᱱ ᱦᱚᱲ ᱜᱮ ᱵᱟᱹᱱᱩᱜ ᱠᱚᱣᱟ᱾ ᱦᱮᱸ, ᱵᱤᱨᱟᱴ ᱵᱷᱟᱵᱽᱱᱟ ᱠᱟᱛᱷᱟ ᱱᱤᱭᱟᱹ ᱢᱤᱫᱴᱟᱝ ᱦᱩᱭᱩᱜ ᱠᱟᱱᱟ᱾ ᱦᱮᱸ, ᱢᱟᱨᱟᱝ ᱡᱤᱱᱤᱥ ᱦᱩᱭᱩᱜ ᱠᱟᱱᱟ᱾ ᱵᱟᱥ᱾ ᱛᱚ ᱚᱱᱟ ᱡᱤᱱᱤᱥ ᱜᱮ ᱟᱹᱞᱤᱧ ᱞᱤᱧ ᱢᱮᱱᱫᱟ, ᱡᱩᱫᱤ ᱱᱚᱝᱠᱟ ᱵᱟᱵᱚᱱ ᱡᱩᱢᱤᱫᱚᱜ ᱠᱟᱱᱟ ᱵᱟ ᱮᱠᱛᱟ ᱵᱟᱹᱱᱩᱜ ᱛᱟᱵᱚᱱᱟ, ᱮᱱᱠᱷᱟᱱ ᱟᱵᱚ ᱵᱟᱵᱚᱱ ᱫᱟᱲᱮᱭᱟᱜᱼᱟ᱾ ᱟᱯᱚᱱ ᱟᱹᱞᱤ ᱫᱚ ᱛᱤᱥ ᱨᱮᱦᱚᱸ ᱵᱟᱵᱚᱱ ᱫᱟᱲᱮ ᱟᱠᱟᱱᱟ᱾ ᱥᱤᱫᱩ ᱠᱟᱹᱱᱦᱩ, ᱪᱟᱸᱫᱽ ᱵᱷᱟᱭᱨᱚ ᱱᱩᱠᱩ ᱠᱚ ᱞᱟᱹᱲᱦᱟᱹᱭ ᱞᱮᱱᱟ, ᱱᱩᱠᱩ ᱦᱚᱸ ᱮᱠᱟᱭ ᱫᱚ ᱵᱟᱠᱚ ᱞᱟᱹᱲᱦᱟᱹᱭ ᱞᱮᱱᱟ᱾ ᱡᱚᱠᱷᱚᱱ ᱛᱚᱠᱠᱚ ᱜᱚᱲᱚ ᱵᱟᱠᱚ ᱧᱟᱢᱟ, ᱛᱚᱠᱷᱚᱱ ᱛᱚᱠᱠᱚ ᱵᱟᱵᱚᱱ ᱞᱟᱹᱲᱦᱟᱹᱭ ᱫᱟᱲᱮᱭᱟᱜᱼᱟ᱾ ᱴᱷᱤᱠ ᱜᱮᱭᱟ ᱥᱮ? ᱮᱭᱥᱮ ᱜᱮ ᱟᱵᱚ ᱵᱚᱱ ᱪᱟᱵᱟᱜ ᱠᱟᱱᱟ ᱟᱹᱫᱤᱵᱟᱹᱥᱤ ᱥᱚᱵ ᱡᱟᱭᱜᱟ ᱨᱮᱜᱮ, ᱡᱩᱫᱤ ᱵᱟᱵᱚᱱ ᱡᱩᱢᱤᱫᱚᱜᱼᱟ᱾ ᱟᱨ ᱡᱩᱢᱤᱫ ᱜᱮ ᱥᱟᱱᱟᱢ ᱫᱟᱲᱮ ᱠᱟᱱᱟ᱾ ᱚᱱᱟ ᱛᱮᱜᱮ ᱱᱚᱜᱼᱚᱭ ᱱᱚᱣᱟ ᱚᱲᱟᱜ ᱵᱚᱱ ᱧᱮᱞ ᱫᱟᱲᱮᱭᱟᱜᱼᱟ, ᱱᱚᱣᱟ ᱚᱲᱟᱜ ᱨᱮᱱᱟᱜ ᱚᱵᱚᱥᱛᱟ ᱪᱮᱫ ᱞᱮᱠᱟ ᱦᱮᱱᱟᱜᱼᱟ᱾ ᱡᱚᱵᱠᱤ ᱱᱩᱠᱩ ᱵᱤᱥᱛᱷᱟᱯᱤᱛ ᱥᱟᱱᱛᱟᱲ ᱠᱟᱱ ᱛᱟᱵᱮᱱᱟᱠᱚ᱾ ᱮᱴᱟᱜ ᱡᱟᱭᱜᱟ ᱨᱮ, ᱡᱷᱟᱲᱠᱷᱚᱸᱰ ᱨᱮᱫᱚ ᱢᱚᱴᱟᱢᱩᱴᱤ ᱧᱮᱞᱚᱜ ᱠᱟᱱᱟ ᱵᱤᱥᱛᱷᱟᱯᱤᱛ ᱨᱮ ᱛᱷᱚᱲᱟ ᱵᱚᱦᱩᱛ ᱟᱠᱚᱣᱟᱜ ᱡᱟᱦᱟᱸ ᱦᱚᱠ ᱠᱟᱱᱟ, ᱚᱱᱟ ᱠᱚ ᱧᱟᱢᱮᱫ ᱜᱮᱭᱟ, ᱢᱮᱱᱠᱷᱟᱱ ᱵᱟᱝᱜᱟᱞ ᱨᱮᱫᱚ ᱟᱹᱰᱤ ᱜᱮ ᱞᱟᱪᱟᱨ ᱨᱮ ᱦᱮᱱᱟᱜ ᱟᱠᱟᱫ ᱠᱚᱣᱟ᱾ ᱟᱫᱚ ᱱᱤᱛ ᱫᱷᱟᱹᱨᱤᱡ ᱫᱚ ᱱᱤᱱᱟᱹᱜ ᱜᱮ, ᱟᱨ ᱞᱟᱦᱟ ᱥᱮᱫ ᱞᱤᱧ ᱪᱟᱞᱟᱣ ᱠᱟᱛᱮ ᱞᱤᱧ ᱪᱮᱫ ᱞᱮᱠᱟ ᱧᱟᱯᱟᱢ ᱠᱟᱱᱟ ᱠᱚ ᱵᱟᱵᱟ ᱛᱟᱠᱚ, ᱫᱟᱫᱟ ᱛᱟᱠᱚ, ᱩᱱᱠᱩ ᱥᱟᱞᱟᱜ ᱞᱤᱧ ᱠᱩᱞᱤ ᱵᱩᱡᱽ ᱠᱚᱣᱟ᱾ ᱢᱟ ᱮᱱᱠᱷᱟᱱ᱾